ᱥᱟᱱᱟᱢ ᱠᱚ ᱡᱚᱦᱟᱨ᱾ ᱛᱮᱦᱮᱧ ᱫᱚ ᱤᱧ ᱢᱤᱫ ᱤᱴᱤᱡ ᱤᱫᱤ ᱠᱟᱛᱮᱧ ᱞᱟᱹᱭᱟ, ᱡᱟᱦᱟᱸ ᱫᱚ ᱫᱤᱥᱚᱢ ᱨᱮ ᱥᱮ ᱡᱮᱜᱮᱛ ᱨᱮ ᱦᱩᱞᱟᱹ ᱪᱚᱢᱠᱟᱣ ᱥᱤᱨᱡᱟᱹᱣ ᱟᱠᱟᱱᱟ᱾ ᱦᱟᱦᱟᱲᱟ ᱜᱮ ᱢᱤᱫ ᱠᱳᱨᱳᱱᱟ ᱤᱴᱤᱡ ᱤᱫᱤ ᱠᱟᱛᱮ ᱢᱤᱫ ᱟᱡᱟᱨ ᱦᱮᱡ ᱟᱠᱟᱱᱟ, ᱡᱟᱦᱟᱸ ᱚᱱᱟ ᱠᱷᱚᱱ ᱴᱮᱠᱟᱣ ᱫᱟᱨᱟᱢ ᱞᱟᱜᱟᱫ ᱥᱮ ᱚᱠᱟ ᱞᱮᱠᱟ ᱠᱟᱛᱮ ᱱᱟᱯᱟᱭ ᱵᱚᱱ ᱛᱟᱦᱮᱱᱟ, ᱚᱱᱟ ᱤᱫᱤ ᱠᱟᱛᱮ ᱜᱮ ᱢᱤᱫ ᱵᱟᱨ ᱠᱟᱛᱷᱟᱧ ᱛᱷᱩᱛᱤᱭᱮᱫᱟ᱾ ᱟᱵᱚ ᱫᱚ ᱟᱹᱰᱤ ᱯᱟᱹᱦᱤᱞ ᱠᱷᱚᱱ ᱜᱮ ᱱᱮᱭᱟᱢ ᱱᱮᱢᱟᱪᱟᱨ ᱠᱟᱛᱮ ᱵᱚᱱ ᱛᱟᱦᱮᱱᱟ᱾ ᱥᱮᱛᱟᱜ ᱛᱚᱨᱟ ᱡᱮᱞᱮᱠᱟ ᱚᱲᱟᱜ ᱫᱩᱣᱟᱹᱨ ᱜᱩᱨᱤᱡ ᱛᱮᱵᱚᱱ ᱢᱟᱹᱰᱟᱹᱞᱤᱭᱟ ᱟᱨ ᱜᱚᱴᱟ ᱨᱟᱪᱟ ᱜᱩᱨᱤᱡ ᱫᱟᱜ ᱤᱨᱪᱤ ᱠᱟᱛᱮ ᱵᱚᱱ ᱡᱚᱜ ᱡᱟᱣᱨᱟᱭ ᱛᱮ ᱢᱟᱫᱮ ᱨᱮᱵᱚᱱ ᱜᱤᱰᱤ ᱦᱚᱴᱚ ᱠᱟᱜᱼᱟ᱾ ᱚᱱᱠᱟᱜᱮ ᱥᱤᱸᱜᱟᱹᱲ ᱵᱮᱲᱟ ᱦᱚᱸ ᱫᱷᱩᱲᱟᱹ ᱟᱛᱟᱨ ᱠᱟᱛᱮ ᱜᱚᱴᱟ ᱚᱲᱟᱜ ᱫᱷᱩᱣᱟᱹ ᱠᱟᱛᱮ ᱛᱩᱨᱥᱤ ᱛᱷᱟᱱ ᱨᱮ ᱫᱚᱦᱚ ᱠᱟᱛᱮ ᱵᱚᱱ ᱡᱚᱦᱟᱨᱟ᱾ ᱚᱱᱟᱜᱮ ᱢᱤᱫ ᱥᱟᱬᱮᱥ ᱫᱚ᱾ ᱟᱨ ᱛᱮᱦᱮᱧ ᱡᱟᱦᱟᱸ ᱤᱴᱤᱡ ᱤᱫᱤ ᱠᱟᱛᱮ ᱦᱩᱞᱟᱹ ᱪᱚᱢᱠᱟ ᱥᱤᱨᱡᱟᱹᱣ ᱟᱠᱟᱱ, ᱚᱱᱟ ᱠᱷᱚᱱ ᱫᱳᱜ ᱫᱟᱨᱟᱢ ᱛᱟᱦᱮᱸ ᱠᱚᱨᱛᱮ ᱜᱮᱞᱮ ᱟᱵᱚᱱᱟᱜ ᱢᱤᱫ ᱟᱹᱱ ᱟᱹᱨᱤ ᱫᱚ ᱢᱟᱱᱟᱣ ᱞᱟᱹᱠᱛᱤ ᱟᱵᱚᱱᱟ᱾ ᱡᱟᱦᱟᱸ ᱞᱮᱠᱟ ᱡᱮ ᱵᱟᱡᱟᱨ ᱛᱮ ᱪᱟᱞᱟᱣ ᱠᱚᱨᱛᱮ ᱜᱮᱞᱮ ᱩᱨᱢᱟᱹᱞ ᱛᱮ ᱢᱩ ᱢᱚᱪᱟ ᱯᱚᱴᱚᱢ ᱠᱟᱛᱮ ᱵᱚᱱ ᱪᱟᱞᱟᱜ ᱢᱟ, ᱵᱟᱥ ᱛᱮ, ᱨᱮᱹᱞ ᱛᱮ, ᱱᱚᱣᱟ ᱠᱚ ᱟᱹᱱ ᱟᱹᱨᱤ ᱢᱟᱱᱟᱣ ᱞᱟᱹᱠᱛᱤ ᱠᱟᱱ ᱛᱟᱵᱚᱱᱟ᱾ ᱟᱨ ᱵᱚᱱ ᱧᱮᱞ ᱟᱠᱟᱫᱼᱟ, ᱟᱵᱚ ᱦᱚᱲᱢᱚ ᱨᱮ ᱤᱴᱤᱡ ᱤᱵᱤᱫ ᱚᱠᱟ ᱞᱮᱠᱟ ᱠᱟᱛᱮ ᱵᱚᱱ ᱥᱟᱦᱟ ᱠᱚᱣᱟ ᱥᱮ ᱤᱴᱤᱡ ᱤᱵᱤᱫ ᱠᱷᱚᱱ ᱥᱟᱦᱟ ᱨᱮᱵᱚᱱ ᱛᱟᱦᱮᱱᱟ, ᱡᱟᱦᱟᱸ ᱫᱚᱵᱚᱱ ᱧᱮᱞ ᱟᱠᱟᱫ ᱥᱟᱥᱟᱝ ᱥᱩᱱᱩᱢ ᱚᱡᱚᱜ, ᱱᱚᱣᱟ ᱛᱮᱦᱚᱸ ᱟᱹᱰᱤ ᱤᱴᱤᱡ ᱤᱵᱤᱫ ᱠᱷᱚᱱ ᱥᱟᱦᱟᱨᱮ ᱛᱟᱦᱮᱱ ᱜᱟᱱᱚᱜᱼᱟ᱾ ᱜᱚᱰ ᱡᱚᱦᱟᱨ ᱨᱮᱦᱚᱸ ᱵᱚᱱ ᱧᱮᱞ ᱠᱟᱜᱼᱟ, ᱟᱵᱚᱣᱟᱜ ᱫᱚ ᱡᱚᱴᱮᱫ ᱡᱚᱯᱚᱴᱮᱫ ᱵᱟᱹᱱᱩᱜᱼᱟ, ᱥᱟᱺᱜᱤᱧ ᱠᱷᱚᱱ ᱜᱮ ᱜᱚᱰ ᱡᱚᱦᱟᱨ, ᱚᱱᱟ ᱛᱮᱫᱚ ᱟᱡᱟᱨ ᱩᱪᱟᱹᱲ ᱟᱡᱟᱨ ᱠᱚᱫᱚ ᱵᱟᱭ ᱩᱪᱟᱹᱲ ᱫᱟᱲᱮᱭᱟᱜᱼᱟ᱾ ᱡᱚᱴᱮᱫ ᱡᱚᱯᱚᱴᱮᱫ ᱠᱷᱚᱱ ᱫᱚ ᱟᱹᱰᱤ ᱥᱚᱦᱞᱮ ᱛᱮ ᱚᱱᱟ ᱟᱡᱟᱨ ᱠᱚ ᱩᱪᱟᱹᱲ ᱤᱫᱤ ᱫᱟᱲᱮᱭᱟᱜᱼᱟ᱾ ᱛᱤ, ᱡᱟᱸᱜᱟ, ᱢᱮᱫᱦᱟ, ᱱᱚᱣᱟ ᱠᱚ ᱜᱷᱟᱹᱲᱤᱠ ᱟᱹᱨᱩᱵ ᱥᱟᱯᱷᱟ ᱞᱟᱹᱠᱛᱤ ᱠᱟᱱᱟ᱾ ᱛᱮᱦᱮᱧ ᱫᱚ ᱵᱟᱝᱟ, ᱡᱟᱣᱜᱮ ᱫᱤᱱᱟᱹᱢ ᱫᱤᱱ ᱞᱟᱜᱟᱫ ᱛᱮ ᱱᱚᱣᱟ ᱠᱚ ᱱᱤᱭᱚᱢ ᱱᱮᱢᱟᱪᱟᱨ ᱫᱚ ᱟᱵᱚᱱᱟᱜ ᱠᱚᱨᱟᱣ ᱤᱫᱤ ᱞᱟᱹᱠᱛᱤ᱾ ᱟᱨ ᱡᱟᱦᱟᱸ ᱞᱮᱠᱟᱱ ᱨᱩᱣᱟᱹ ᱦᱟᱹᱥᱩ ᱦᱚᱲᱢᱚ ᱨᱮ ᱟᱹᱭᱠᱟᱹᱣ ᱞᱮᱱᱠᱷᱟᱱ, ᱚᱱᱟ ᱫᱚ ᱵᱮᱵᱮᱥᱟᱱ ᱴᱷᱮᱱ ᱪᱟᱞᱟᱣ ᱠᱟᱛᱮ ᱜᱮ ᱩᱫᱩᱜ ᱞᱟᱹᱠᱛᱤᱜ ᱠᱟᱱᱟ᱾ ᱟᱨ ᱨᱩᱣᱟᱹ ᱦᱟᱹᱥᱩ ᱠᱟᱱ ᱠᱷᱟᱱ, ᱚᱱᱟ ᱨᱮᱱᱟᱜ ᱱᱮᱭᱟᱫ ᱯᱩᱨᱟᱹᱣ ᱨᱟᱱ ᱡᱚᱢ ᱞᱟᱹᱠᱛᱤ ᱠᱟᱱᱟ᱾ ᱟᱵᱚᱱᱟᱜ ᱦᱚᱲᱢᱚ ᱥᱟᱶᱟᱨ ᱯᱷᱟᱨᱪᱟ ᱯᱷᱟᱹᱨᱪᱤ ᱫᱚᱦᱚ ᱞᱟᱹᱠᱛᱤ ᱠᱟᱱᱟ᱾ ᱤᱱᱟᱹ ᱥᱟᱶ ᱥᱟᱶᱛᱮ ᱟᱵᱚᱱᱟᱜ ᱡᱟᱦᱟᱸ ᱥᱟᱪᱟᱨᱦᱮ ᱞᱟᱭᱚᱝ, ᱵᱮᱲᱦᱟᱭ ᱞᱟᱭᱚᱝ, ᱱᱚᱣᱟ ᱠᱚᱦᱚᱸ ᱟᱹᱰᱤ ᱥᱟᱯᱷᱟ ᱥᱟᱹᱯᱷᱤ ᱫᱚᱦᱚ ᱞᱟᱹᱠᱛᱤ ᱠᱟᱱᱟ᱾ ᱟᱵᱚᱱᱟᱜ ᱫᱚ ᱚᱸᱡᱽᱨᱟ ᱡᱚᱵᱽᱨᱟ ᱜᱤᱰᱤ ᱞᱟᱜᱟᱫ ᱛᱮᱦᱚᱸ ᱢᱟᱫᱮ ᱦᱮᱱᱟᱜ ᱛᱟᱵᱚᱱᱟ᱾ ᱚᱱᱟ ᱚᱸᱡᱽᱨᱟ ᱡᱚᱵᱽᱨᱟ ᱜᱤᱰᱤ ᱫᱚ ᱚᱱᱟ ᱢᱟᱫᱮ ᱨᱮᱜᱮ ᱵᱚᱱ ᱜᱤᱰᱤ ᱢᱟ᱾ ᱟᱨ ᱡᱟᱦᱟᱸ ᱟᱸᱡᱚᱢᱚᱜ ᱠᱟᱱᱟ ᱡᱮᱜᱮᱛ ᱡᱟᱠᱟᱛ ᱠᱳᱨᱳᱱᱟ ᱤᱴᱤᱡ ᱤᱫᱤ ᱠᱟᱛᱮ ᱦᱩᱞᱟᱹ ᱪᱚᱢᱠᱟ ᱢᱤᱫ ᱟᱡᱟᱨ, ᱱᱚᱣᱟ ᱫᱚ ᱦᱟᱦᱟᱲᱟ ᱜᱮᱵᱚᱱ ᱟᱸᱡᱚᱢᱮᱜᱼᱟ᱾ ᱱᱚᱣᱟ ᱠᱚ ᱴᱮᱠᱟᱣ ᱫᱟᱨᱟᱢ ᱞᱟᱜᱟᱫ ᱛᱮ ᱟᱵᱚ ᱫᱚ ᱦᱚᱸᱜᱼᱚ ᱱᱚᱣᱟ ᱠᱚ ᱟᱵᱚᱣᱟᱜ ᱱᱮᱭᱟᱢ ᱱᱮᱢᱟᱪᱟᱨ ᱞᱮᱠᱟᱛᱮ ᱱᱚᱣᱟ ᱠᱚ ᱟᱵᱚ ᱵᱚᱱ ᱵᱟᱲᱟᱭ ᱨᱮᱦᱚᱸ ᱛᱮᱦᱮᱧ ᱩᱭᱦᱟᱹᱨ ᱟᱯᱮ ᱠᱟᱱᱟ᱾ ᱱᱚᱣᱟ ᱠᱚ ᱩᱭᱦᱟᱹᱨ ᱠᱟᱛᱮ ᱟᱨᱚ ᱱᱟᱭᱛᱮ ᱱᱟᱯᱟᱭ ᱛᱮ ᱱᱮᱭᱟᱢ ᱱᱮᱢᱟᱪᱟᱨ ᱯᱟᱞᱚᱱ ᱠᱟᱛᱮ ᱪᱟᱞᱟᱜ ᱛᱟᱵᱚᱱ ᱯᱮ, ᱮᱸᱰᱮᱠᱷᱟᱱ ᱜᱮ ᱱᱟᱯᱟᱭ ᱛᱟᱦᱮᱱ ᱜᱟᱱᱚᱜᱼᱟ᱾ ᱱᱚᱣᱟ ᱟᱡᱟᱨ ᱵᱮᱢᱟᱨ ᱦᱚᱸᱵᱚᱱ ᱴᱮᱠᱟᱣ ᱫᱟᱨᱟᱢ ᱫᱟᱲᱮᱭᱟᱜᱼᱟ ᱟᱨ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱟᱹᱛᱷᱟᱹᱲᱤ ᱡᱟᱭᱜᱟ ᱨᱮ ᱠᱷᱩᱜ ᱠᱷᱚᱱ, ᱛᱷᱩ ᱠᱷᱚᱱ ᱥᱟᱦᱟ ᱨᱮᱵᱚᱱ ᱛᱟᱦᱮᱱ ᱢᱟ᱾ ᱚᱱᱟ ᱛᱷᱩᱜ ᱠᱷᱩ ᱡᱟᱭᱜᱟ ᱨᱮᱜᱮ ᱵᱚᱱ ᱛᱷᱩᱜ ᱠᱷᱩᱜ ᱢᱟ᱾ ᱟᱨ ᱛᱮᱦᱮᱧ ᱞᱟᱜᱟᱫ ᱫᱚ ᱵᱟᱝ, ᱡᱟᱣᱜᱤᱱ ᱞᱟᱜᱟᱫ ᱜᱮ ᱟᱵᱚ ᱤᱴᱤᱡ ᱤᱵᱤᱡ ᱫᱚ ᱢᱟᱹᱱᱢᱤ ᱪᱮᱛᱟᱱ ᱨᱮ ᱞᱟᱫᱮ ᱠᱟᱛᱮ ᱥᱮ ᱵᱚᱞᱚ ᱠᱟᱛᱮ ᱟᱡᱟᱨ ᱥᱤᱨᱡᱟᱹᱜᱼᱟ᱾ ᱱᱚᱣᱟ ᱠᱚᱫᱚ ᱡᱟᱣ ᱫᱤᱱ ᱞᱟᱜᱟᱫ ᱜᱮ ᱱᱮᱭᱟᱢ ᱱᱮᱢᱟᱪᱟᱨ ᱨᱮ ᱩᱭᱦᱟᱹᱨ ᱠᱟᱛᱮ ᱵᱚᱱ ᱫᱚᱦᱚᱭ ᱢᱟ ᱟᱨ ᱵᱚᱱ ᱯᱟᱞᱚᱱ ᱤᱫᱤ ᱢᱟ᱾ ᱥᱟᱱᱟᱢ ᱠᱚ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱤᱭᱟᱹ ᱜᱮ ᱢᱮᱱ ᱠᱟᱛᱮ ᱛᱮᱦᱮᱧ ᱫᱚᱧ ᱢᱩᱪᱟᱹᱫ ᱠᱮᱫᱟ᱾ ᱡᱚᱦᱟᱨ᱾